ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ, ᱧᱩᱛᱩᱢ ᱛᱤᱧ᱾ ᱣᱮᱥᱴ ᱵᱮᱝᱜᱚᱞ ᱠᱷᱚᱱᱟᱜ ᱤᱧ ᱢᱮᱱᱮᱫ, ᱛᱮᱦᱮᱧ ᱚᱛᱮ ᱢᱟᱦᱟ ᱨᱮ ᱪᱟᱹᱛ ᱵᱚᱸᱜᱟ 1977 ᱥᱟᱞ ᱞᱮᱠᱟᱛᱮ ᱢᱮᱛᱷᱩᱨᱤᱱ ᱰᱟᱹᱦᱤ ᱡᱮᱜᱮᱛ ᱵᱤᱨᱫᱟᱹᱜᱟᱲ ᱡᱟᱦᱟᱸ ᱜᱩᱨᱩ ᱜᱚᱢᱠᱮ ᱫᱷᱤᱨᱤ ᱵᱤᱫ ᱟᱠᱟᱫ ᱚᱸᱰᱮ, ᱚᱱᱟ ᱞᱮᱠᱟᱛᱮᱧ ᱥᱟᱨ ᱥᱟᱹᱜᱩᱱ ᱞᱮᱠᱟᱛᱤᱧ ᱢᱮᱱᱮᱫ, ᱛᱮᱦᱮᱧ ᱫᱚ ᱪᱟᱹᱛ ᱵᱚᱸᱜᱟ 9 ᱢᱟᱦᱟ 2025 ᱢᱟ ᱫᱷᱚᱨᱢᱚ ᱚᱞ ᱜᱮ ᱜᱩᱨᱩ ᱜᱚᱢᱠᱮ ᱡᱟᱦᱟᱸᱭ ᱚᱞ ᱟᱠᱟᱫ ᱯᱚᱱᱰᱤᱛ ᱨᱚᱜᱷᱩᱱᱟᱛᱷ ᱢᱩᱨᱢᱩ, ᱚᱱᱟᱜᱤᱧ ᱢᱮᱱᱮᱫ᱾ ᱛᱮᱦᱮᱧ ᱫᱚ ᱥᱟᱨᱱᱟ ᱫᱷᱚᱨᱚᱢ ᱵᱟᱠᱷᱮᱬ ᱯᱚᱛᱚᱵ ᱠᱷᱚᱱ ᱢᱟᱦᱟᱱ ᱟᱨ ᱵᱷᱟᱸᱰᱟᱱ ᱡᱚᱠᱷᱮᱡ ᱠᱟᱲᱮ ᱟᱬᱜᱚ ᱵᱟᱠᱷᱮᱬ᱾ ᱡᱚᱦᱟᱨ ᱜᱚᱸᱥᱟᱭ, ᱱᱮᱱ ᱫᱚ ᱜᱚᱡ ᱟᱠᱟᱱ ᱜᱩᱨ ᱟᱠᱟᱱ, ᱫᱮᱱ ᱫᱚ ᱢᱚᱪᱟ ᱯᱮᱨᱮᱡ ᱢᱟᱭᱟᱢ ᱛᱟᱦᱮᱸ ᱠᱟᱱ, ᱵᱚᱦᱚᱜ ᱯᱮᱨᱮᱡ ᱛᱚᱨᱚᱡ ᱛᱟᱦᱮᱸ ᱠᱟᱱ, ᱱᱟᱭ ᱱᱟᱭ ᱫᱟᱜ ᱜᱩᱴᱤ ᱦᱟᱥᱟ ᱛᱮᱞᱮ ᱩᱢ ᱠᱟᱱ, ᱱᱟᱲᱠᱟ ᱠᱟᱱᱟᱞᱮ ᱟᱢ ᱦᱚᱸ ᱥᱟᱲᱟ ᱨᱮ ᱥᱟᱹᱢᱩᱫ ᱨᱮ ᱩᱢ ᱠᱚᱜ ᱱᱟᱲᱠᱟ ᱠᱚᱜ ᱟᱢ᱾ ᱢᱩᱠ ᱠᱚ ᱢᱩᱠᱩᱛ ᱠᱚᱜ ᱟᱢ᱾ ᱩᱣᱟᱹᱭ ᱥᱟᱛᱮ ᱩᱣᱟᱹᱣ ᱠᱩᱰᱟᱹᱢ ᱟᱞᱚᱢ ᱛᱟᱦᱮᱸ ᱠᱚᱜ, ᱵᱮᱨᱮᱫ ᱠᱚᱜ ᱟᱢ᱾ ᱛᱟᱞᱟ ᱚᱲᱟᱜ ᱟᱥᱚᱱ ᱛᱮᱢ ᱦᱮᱡ ᱠᱚᱜ ᱥᱮᱴᱮᱨ ᱠᱚᱜ ᱟᱢ᱾ ᱚᱱᱟ ᱥᱟᱶᱛᱮᱧ ᱟᱨᱚᱧ ᱢᱮᱱᱮᱫ ᱥᱤᱢ ᱠᱩᱴᱟᱹᱢ ᱵᱟᱠᱷᱮᱬ᱾ ᱡᱚᱦᱟᱨ ᱜᱚᱸᱥᱟᱭ᱾ ᱥᱤᱢ ᱠᱩᱴᱟᱹᱢ ᱵᱟᱠᱷᱮᱬ ᱫᱚ ᱱᱚᱝᱠᱟ: ᱡᱚᱦᱟᱨ ᱮᱱᱫᱚ ᱜᱚᱡ ᱟᱠᱟᱱ ᱜᱩᱨ ᱟᱠᱟᱱᱤᱡ ᱮᱱ᱾ ᱥᱤᱢ ᱠᱩᱴᱟᱹᱢᱟᱜ ᱵᱟᱠᱷᱮᱬ ᱫᱚ ᱱᱚᱝᱠᱟ: ᱡᱚᱦᱟᱨ ᱮᱱᱫᱚ ᱜᱚᱡ ᱟᱠᱟᱱ ᱜᱩᱨ ᱟᱠᱟᱱᱤᱡ ᱮᱱ ᱫᱚ ᱵᱷᱟᱴ ᱞᱮᱠᱟ ᱵᱟᱠᱲᱟ ᱞᱮᱠᱟ ᱮᱢᱟᱢ ᱠᱟᱱ ᱪᱟᱞᱟᱢ ᱠᱟᱱ, ᱱᱚᱣᱟ ᱛᱮᱜᱮᱢ ᱦᱟᱞᱟ ᱫᱩᱜ ᱞᱟᱲᱟ ᱫᱩᱜᱩᱜ ᱟᱢ, ᱫᱤᱲ ᱟᱠᱟᱱ ᱛᱟᱹᱦᱤᱱ ᱟᱠᱟᱱ ᱛᱟᱦᱮᱱᱟᱢ᱾ ᱢᱟ ᱟᱨᱚ ᱢᱮᱱᱟᱜᱼᱟ ᱱᱚᱣᱟ ᱥᱟᱶ ᱥᱟᱶᱛᱮ ᱜᱤᱰᱤ ᱛᱚᱨᱟ ᱫᱟᱠᱟ ᱵᱚᱸᱜᱟ ᱵᱟᱠᱷᱮᱬ᱾ ᱡᱚᱦᱟᱨ ᱜᱚᱡ ᱟᱠᱟᱱ ᱜᱩᱨ ᱟᱠᱟᱱ ᱜᱤᱰᱤ ᱛᱚᱨᱟ ᱧᱩᱛᱩᱢ ᱛᱮ ᱥᱤᱭᱟᱹ ᱥᱮᱭᱟ ᱫᱟᱠᱟ, ᱥᱮᱭᱟ ᱢᱟᱹᱰᱤ ᱞᱮ ᱮᱢᱟᱢ ᱠᱟᱱ, ᱪᱟᱞᱟᱢ ᱠᱟᱱ᱾ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮᱱ ᱫᱚ ᱟᱢᱟᱜ ᱤᱛᱟᱹᱫ ᱟᱞᱥᱮ ᱡᱚᱢ ᱟᱞᱮ, ᱦᱟᱵ ᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱚᱪᱚ, ᱜᱟᱲᱦᱟᱣ ᱚᱪᱚᱭᱟ᱾ ᱯᱮᱲᱟ ᱠᱚ ᱯᱨᱚᱵᱷᱩ ᱠᱚᱞᱮ ᱱᱮᱣᱛᱟ ᱟᱠᱟᱫ ᱵᱟᱨᱛᱮ ᱟᱠᱟᱫ ᱠᱚᱣᱟ, ᱩᱱᱠᱩ ᱦᱚᱸ ᱠᱚ ᱡᱚᱢᱟ ᱦᱟᱵᱟ ᱫᱟᱠᱟ ᱠᱚ, ᱩᱛᱩ ᱠᱚ ᱚᱨ ᱛᱮᱫ ᱠᱚ ᱵᱚᱨᱛᱮᱫ ᱠᱚᱜ ᱢᱟ᱾ ᱢᱟ ᱥᱟᱱᱟᱢ ᱠᱚᱜᱮ ᱮᱸᱜᱟᱧ ᱠᱚ ᱟᱹᱯᱩᱧ ᱠᱚ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱧᱮᱞ ᱛᱟᱵᱚᱱ ᱯᱮ᱾ ᱱᱚᱝᱠᱟᱧ ᱞᱟᱹᱭ ᱛᱟᱵᱚᱱᱟ, ᱤᱧ ᱜᱮ ᱳᱭᱮᱥᱴ ᱵᱮᱝᱜᱚᱞ ᱠᱷᱚᱱᱟᱜ ᱥᱟᱨᱱᱟ ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ᱾ ᱢᱟ ᱥᱟᱱᱟᱢ ᱠᱚᱜᱮ ᱡᱚᱦᱟᱨ᱾ ᱡᱟᱦᱟᱸ ᱠᱚᱨᱮ ᱧᱩᱛᱩᱢ ᱠᱚ ᱧᱮᱞ ᱮᱱᱠᱷᱟᱱ ᱧᱮᱞ ᱥᱚᱡᱷᱮ ᱛᱟᱵᱚᱱ ᱯᱮ᱾ ᱡᱚᱦᱟᱨ᱾